ᱥᱟᱱᱟᱢ ᱠᱚ ᱥᱟᱹᱜᱩᱱ ᱡᱚᱦᱟᱨ, ᱟᱥᱟᱭᱟᱹᱧ ᱥᱟᱱᱟᱢ ᱠᱚ ᱱᱟᱯᱟᱭ ᱟᱨ ᱢᱚᱡᱽ ᱢᱮᱱᱟᱜ ᱟᱠᱟᱫ ᱵᱚᱱᱟ᱾ ᱟᱨ ᱛᱮᱦᱮᱧᱟᱜ ᱱᱚᱣᱟ ᱦᱩᱰᱤᱧ ᱢᱟᱪᱷᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱪᱚᱞᱚ ᱛᱮᱦᱮᱧ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱛᱮᱦᱮᱧᱟᱜ ᱵᱷᱤᱰᱤᱭᱳ ᱫᱚ ᱚᱱᱟ ᱠᱚ ᱵᱟᱨᱮ ᱛᱮᱜᱮ, ᱡᱟᱦᱟᱸ ᱰᱩᱢᱠᱟᱹ ᱫᱤᱥᱚᱢ ᱨᱮ ᱪᱟᱞᱟᱜ ᱠᱟᱱᱟ, ᱚᱱᱟ ᱵᱟᱨᱮ ᱛᱮᱜᱮ ᱵᱚᱱ ᱨᱚᱯᱚᱲᱟ᱾ ᱢᱮᱱᱠᱷᱟᱱ ᱡᱟᱦᱟᱸ ᱨᱚᱯᱚᱲ ᱨᱮᱱᱟᱜ ᱠᱟᱛᱷᱟ, ᱚᱸᱰᱮᱱ ᱡᱟᱦᱟᱸᱭ ᱠᱤᱪᱷᱩ ᱜᱟᱱ ᱚᱞᱪᱤᱠᱤ ᱠᱚ ᱵᱤᱨᱳᱫᱮᱜᱼᱟ, ᱚᱱᱟᱛᱮ ᱡᱟᱦᱟᱸ ᱠᱚᱱᱴᱨᱳᱵᱷᱟᱨᱥᱤ ᱟᱵᱚᱣᱟᱜ ᱪᱟᱞᱟᱜ ᱠᱟᱱ ᱛᱟᱵᱚᱱᱟ, ᱡᱟᱦᱟᱱᱟᱜ ᱨᱟᱯᱟᱪᱟᱜ ᱪᱟᱞᱟᱜ ᱠᱟᱱ ᱛᱟᱵᱚᱱᱟ, ᱡᱟᱦᱟᱸᱭ ᱠᱚ ᱵᱤᱨᱳᱫᱮᱜᱼᱟ, ᱩᱱᱠᱩ ᱡᱟᱦᱟᱸ ᱟᱠᱚᱣᱟᱜ ᱠᱟᱛᱷᱟ ᱠᱚ ᱥᱚᱫᱚᱨᱮᱜᱼᱟ, ᱡᱟᱦᱟᱸᱛᱮ ᱟᱵᱚᱣᱟᱜ ᱨᱟᱯᱟᱪᱟᱜ ᱪᱟᱞᱟᱣ ᱤᱫᱤᱜ ᱠᱟᱱᱟ, ᱢᱮᱱᱠᱷᱟᱱ ᱩᱱᱠᱩ ᱡᱟᱦᱟᱸ ᱵᱤᱨᱳᱫ ᱛᱮᱠᱚ ᱮᱦᱚᱵ ᱠᱮᱫᱟ, ᱡᱟᱦᱟᱸ ᱠᱟᱨᱚᱱ ᱛᱮ ᱩᱱᱠᱩ ᱵᱤᱨᱳᱫ ᱠᱚ ᱮᱦᱚᱵ ᱠᱮᱫᱟ, ᱛᱮᱦᱮᱧ ᱟᱵᱚ ᱥᱟᱱᱛᱟᱲᱟᱜ ᱡᱟᱦᱟᱸ ᱨᱤᱛᱤ ᱱᱤᱛᱤ, ᱨᱤᱛᱤ ᱨᱮᱣᱟᱡᱽ, ᱱᱚᱣᱟ ᱪᱮᱛᱟᱱ ᱨᱮ ᱟᱠᱚᱣᱟᱜ ᱠᱟᱛᱷᱟ ᱨᱚᱨᱚᱲ ᱠᱚ ᱮᱦᱚᱵ ᱠᱮᱫᱟ᱾ ᱤᱧᱟᱹᱜ ᱨᱤᱛᱤ ᱨᱮᱣᱟᱡᱽ ᱪᱮᱫ ᱞᱮᱠᱟᱱ ᱛᱤᱧᱟᱹ, ᱚᱱᱟ ᱵᱟᱨᱮᱛᱮ ᱨᱚᱨᱚᱲ ᱠᱚ ᱮᱦᱚᱵ ᱠᱮᱫᱟ᱾ ᱢᱮᱱᱠᱷᱟᱱ ᱱᱚᱣᱟ ᱠᱤ ᱩᱪᱤᱛ ᱠᱟᱱᱟ? ᱟᱯᱮ ᱜᱮ ᱞᱟᱹᱭ ᱯᱮ, ᱱᱚᱣᱟ ᱠᱤ ᱩᱪᱤᱛ ᱠᱟᱱᱟ? ᱤᱧᱟᱹᱜ ᱨᱤᱛᱤ ᱨᱮᱣᱟᱡᱽ ᱥᱟᱶᱛᱮ ᱟᱢᱟᱜ ᱵᱟᱝ ᱢᱤᱞᱟᱜ ᱛᱟᱢᱟ, ᱛᱟᱨ ᱢᱟᱱᱮ ᱤᱧ ᱠᱤ, ᱤᱧᱟᱹᱜ ᱨᱤᱛᱤ ᱨᱮᱣᱟᱡᱽ ᱠᱤ ᱤᱧ ᱴᱷᱮᱱ ᱠᱷᱚᱱ ᱵᱟᱹᱲᱤᱡ ᱜᱮᱭᱟ? ᱤᱧᱟᱹᱜ ᱯᱟᱹᱛᱭᱟᱹᱣ ᱡᱟᱦᱟᱸ ᱠᱟᱱᱟ, ᱚᱱᱟ ᱟᱢ ᱵᱟᱢ ᱠᱩᱥᱤᱭᱟᱜᱼᱟ, ᱛᱟᱦᱚᱞᱮ ᱤᱧᱟᱹᱜ ᱵᱟᱹᱲᱤᱡ ᱜᱮᱭᱟ? ᱟᱢᱟᱜ ᱜᱮ ᱡᱚᱛᱚ ᱴᱷᱤᱠ ᱛᱟᱢᱟ᱾ ᱛᱮᱦᱮᱧ ᱩᱱᱠᱩ ᱱᱚᱣᱟ ᱡᱟᱭᱜᱟ ᱨᱮᱠᱚ ᱦᱮᱡ ᱟᱠᱟᱱᱟ᱾ ᱢᱮᱱᱠᱷᱟᱱ ᱤᱧ ᱟᱢᱟᱜ ᱨᱤᱛᱤ ᱨᱮᱣᱟᱡᱽ ᱤᱫᱤ ᱠᱟᱛᱮ ᱛᱤᱱᱟᱹᱜ ᱜᱟᱱᱤᱧ ᱨᱚᱲᱮᱫᱼᱟ? ᱟᱢᱟᱜ ᱨᱤᱛᱤ ᱨᱮᱣᱟᱡᱽ ᱠᱤ ᱤᱧ ᱵᱟᱹᱧ ᱵᱟᱲᱟᱭᱟ? ᱪᱮᱫᱟᱜ ᱵᱟᱹᱧ ᱨᱚᱲ ᱮᱫᱟ? ᱥᱮ ᱤᱧ ᱵᱟᱹᱧ ᱵᱟᱲᱟᱭᱟ ᱥᱮ ᱵᱟᱹᱧ ᱢᱮᱱ ᱫᱟᱲᱮᱭᱟᱜᱼᱟ? ᱢᱮᱱ ᱫᱟᱲᱮᱭᱟᱜ ᱟᱹᱧ, ᱢᱮᱱᱠᱷᱟᱱ ᱵᱟᱹᱧ ᱢᱮᱱᱟ᱾ ᱢᱮᱱᱠᱷᱟᱱ ᱟᱢᱟᱜ ᱪᱮᱫ ᱞᱟᱹᱠᱛᱤ ᱯᱟᱲᱟᱣᱮᱱᱟ ᱚᱞᱪᱤᱠᱤ ᱵᱤᱨᱳᱫᱷ ᱵᱤᱨᱳᱫᱷ ᱛᱮᱦᱮᱧ ᱤᱧᱟᱹᱜ ᱨᱤᱛᱤ ᱨᱮᱣᱟᱡᱽ ᱵᱟᱨᱮᱛᱮ ᱨᱚᱲᱮᱢ ᱮᱦᱚᱵ ᱠᱮᱜᱼᱟ? ᱢᱤᱫᱴᱟᱝ ᱵᱞᱚᱜᱟᱨ ᱟᱭᱟᱜ ᱠᱮᱯᱥᱚᱱ ᱨᱮ ᱚᱞ ᱟᱠᱟᱫᱟᱭ ᱡᱮ ᱚᱞᱪᱤᱠᱤ ᱥᱟᱯᱳᱨᱴᱟᱨ ᱠᱚᱫᱚ ᱥᱮᱛᱟ ᱠᱚ ᱵᱟᱯᱞᱟᱜᱼᱟ᱾ ᱢᱮᱱᱠᱷᱟᱱ ᱩᱱᱤ ᱱᱚᱣᱟ ᱵᱟᱭ ᱵᱟᱲᱟᱭᱟ, ᱥᱟᱱᱛᱟᱲ ᱥᱟᱶᱛᱟ ᱨᱮ ᱥᱮᱛᱟ ᱵᱟᱯᱞᱟ ᱢᱮᱱᱛᱮ ᱢᱤᱫᱴᱤᱡ ᱨᱮᱣᱟᱡᱽ ᱢᱮᱱᱟᱜ ᱟᱠᱟᱫᱼᱟ, ᱨᱤᱛᱤ ᱢᱮᱱᱟᱜ ᱟᱠᱟᱫᱼᱟ᱾ ᱚᱠᱚᱭ ᱠᱚ ᱛᱤᱨᱮᱠᱚ ᱵᱟᱯᱞᱟ ᱠᱚᱣᱟ ᱵᱟᱝ ᱵᱟᱲᱟᱭ ᱠᱟᱛᱮᱫ ᱪᱮᱫᱟᱜ ᱮᱢ ᱨᱚᱲ ᱜᱤᱰᱤᱭᱟᱜ ᱠᱟᱱᱟ ᱵᱚᱭᱦᱟ? ᱪᱮᱫᱟᱜ ᱮᱢ ᱨᱚᱲ ᱜᱤᱰᱤᱭᱟᱜ ᱠᱟᱱᱟ? ᱱᱚᱣᱟ ᱵᱟᱨᱮᱛᱮᱢ ᱨᱚᱲ ᱠᱮᱜᱼᱟ, ᱢᱮᱱᱠᱷᱟᱱ ᱦᱟᱞᱮ ᱜᱮ ᱩᱛᱛᱚᱨ ᱯᱨᱚᱫᱮᱥ ᱨᱮᱱᱟᱜ ᱯᱨᱟᱭᱟᱜᱽᱨᱟᱡᱽ ᱨᱮ ᱢᱚᱦᱟᱠᱩᱢᱵᱷᱚ ᱦᱩᱭᱮᱱᱟ᱾ ᱚᱸᱰᱮ ᱪᱮᱫ ᱞᱮᱠᱟᱱ ᱦᱚᱲ ᱠᱚ ᱛᱟᱦᱮᱸ ᱠᱟᱱᱟ, ᱪᱮᱫ ᱞᱮᱠᱟ ᱥᱟᱫᱷᱩ ᱥᱚᱱᱱᱟᱥᱤ ᱠᱚ ᱛᱟᱦᱮᱸ ᱠᱟᱱᱟ, ᱡᱟᱹᱱᱤᱡ ᱵᱚᱱ ᱧᱮᱞ ᱟᱠᱟᱫ ᱠᱚᱜᱮᱭᱟ, ᱵᱟᱲᱟᱭ ᱜᱮᱭᱟᱵᱚᱱ᱾ ᱩᱱᱠᱩ ᱵᱟᱨᱮᱛᱮ ᱪᱮᱫᱟᱜ ᱵᱟᱢ ᱨᱚᱲ ᱞᱮᱜᱼᱟ? ᱪᱮᱫᱟᱜ ᱵᱚᱛᱚᱨ ᱛᱟᱦᱮᱸ ᱠᱟᱱ ᱛᱟᱢᱟ? ᱪᱮᱫᱟᱜ ᱥᱮ ᱩᱱᱠᱩ ᱫᱚ ᱵᱟᱝ ᱠᱚ ᱟᱲᱟᱜ ᱜᱚᱫ ᱠᱟᱢᱟ᱾ ᱟᱢ ᱫᱚ ᱱᱚᱰᱮ ᱫᱚ ᱵᱟᱨᱭᱟ ᱚᱯᱚᱨᱪᱩᱱᱤᱴᱤᱢ ᱦᱟᱛᱟᱣ ᱞᱟᱹᱜᱤᱫᱚᱜ ᱠᱟᱱᱟ, ᱚᱱᱟ ᱤᱠᱟᱹᱛᱮᱢ ᱨᱚᱲᱮᱫᱼᱟ᱾ ᱢᱤᱫ ᱛᱚ ᱟᱢ ᱥᱟᱱᱛᱟᱲ ᱠᱟᱱᱟᱢ, ᱥᱟᱱᱛᱟᱲ ᱵᱤᱨᱳᱫᱷ ᱨᱮᱢ ᱨᱚᱲᱮᱫᱼᱟ, ᱵᱟᱠᱚ ᱪᱤᱠᱟᱹ ᱢᱮᱭᱟ, ᱵᱟᱠᱚ ᱢᱮᱛᱟᱢᱟ, ᱱᱚᱣᱟ ᱟᱢᱟᱜ ᱞᱚᱡᱤᱠ ᱠᱟᱱ ᱛᱟᱢᱟ᱾ ᱢᱮᱱᱠᱷᱟᱱ ᱡᱟᱦᱟᱸᱭᱟᱜ ᱜᱮ ᱥᱮᱨᱣᱟ ᱟᱹᱨᱤᱪᱟᱹᱞᱤ ᱯᱟᱹᱛᱭᱟᱹᱣ ᱤᱫᱤ ᱠᱟᱛᱮ ᱫᱚ ᱟᱞᱚᱢ ᱨᱚᱲᱟ᱾ ᱡᱩᱫᱤ ᱚᱱᱟ ᱨᱮᱱᱟᱜ ᱡᱚᱛᱚ ᱵᱟᱢ ᱵᱟᱲᱟᱭ ᱠᱷᱟᱱ ᱫᱚ ᱟᱞᱚᱢ ᱨᱚᱲᱟ᱾ ᱡᱩᱫᱤ ᱡᱚᱛᱚᱢ ᱵᱟᱲᱟᱭᱟ, ᱚᱱᱟ ᱵᱤᱥᱞᱮᱥᱚᱱ ᱢᱮ, ᱮᱠᱥᱯᱞᱮᱱ ᱢᱮ, ᱛᱚᱵᱮ ᱠᱷᱟᱡ ᱜᱮ ᱨᱚᱲ ᱢᱮ᱾ ᱟᱢᱟᱜ ᱦᱚᱸ ᱱᱚᱝᱠᱟᱱᱟᱜ ᱟᱹᱰᱤ ᱟᱭᱢᱟ ᱢᱮᱱᱟᱜᱼᱟ, ᱡᱟᱦᱟᱸ ᱚᱨ ᱚᱰᱚᱠ ᱞᱮᱠᱷᱟᱱ ᱚᱨ ᱚᱰᱚᱠᱚᱜ ᱛᱟᱢᱟ, ᱩᱱᱨᱮ ᱟᱢ ᱵᱟᱢ ᱥᱟᱦᱟᱣ ᱫᱟᱲᱮᱭᱟᱜᱼᱟ᱾ ᱪᱮᱫ ᱛᱮ ᱞᱟᱹᱲᱦᱟᱹᱭ ᱯᱮ ᱮᱦᱚᱵ ᱞᱮᱜᱼᱟ? ᱚᱞᱪᱤᱠᱤ ᱵᱟᱯᱮ ᱦᱩᱭ ᱦᱚᱪᱚᱣᱟᱜᱼᱟ᱾ ᱪᱮᱫᱟᱜ ᱵᱟᱯᱮ ᱦᱩᱭ ᱦᱚᱪᱚᱣᱟᱜᱼᱟ? ᱟᱯᱮᱭᱟᱜ ᱨᱚᱲ ᱥᱟᱶᱛᱮ ᱚᱱᱟ ᱚᱞ ᱵᱟᱝ ᱜᱟᱱᱚᱜᱼᱟ᱾ ᱪᱮᱫᱟᱜ ᱵᱟᱯᱮ ᱦᱩᱭ ᱦᱚᱪᱚᱣᱟᱜᱼᱟ? ᱱᱩᱱᱟᱹᱜ ᱫᱤᱱ ᱠᱷᱚᱱ ᱫᱮᱵᱽᱱᱟᱜᱚᱨᱤ ᱛᱮ ᱯᱟᱲᱦᱟᱣ ᱦᱮᱡ ᱟᱠᱟᱱᱟ᱾ ᱪᱮᱫᱟᱜ ᱵᱟᱯᱮ ᱦᱩᱭ ᱦᱚᱪᱚᱣᱟᱜᱼᱟ ᱡᱮ ᱩᱲᱤᱥᱥᱟ ᱫᱤᱥᱚᱢ ᱨᱮᱱᱟᱜ ᱚᱞᱪᱤᱠᱤ ᱠᱟᱱᱟ, ᱚᱱᱟ ᱱᱚᱰᱮ ᱵᱟᱝᱞᱮ ᱦᱩᱭ ᱦᱚᱪᱚᱣᱟᱜᱼᱟ? ᱱᱚᱣᱟ ᱠᱚ ᱛᱟᱯᱮ᱾ ᱢᱮᱱᱠᱷᱟᱱ ᱱᱤᱛᱚᱜ ᱥᱮᱨᱣᱟ ᱟᱹᱨᱤᱪᱟᱹᱞᱤ ᱥᱟᱶ ᱯᱮ ᱮᱦᱚᱵ ᱮᱫᱟ᱾ ᱪᱮᱫᱟᱜ? ᱪᱮᱫ ᱢᱮᱱᱟᱜ ᱛᱟᱯᱮᱭᱟ ᱟᱯᱮᱭᱟᱜ? ᱟᱢ ᱱᱤᱡᱮᱛᱮ ᱟᱢᱟᱜ ᱟᱭᱰᱮᱱᱴᱤᱴᱤ ᱩᱫᱩᱜ ᱛᱟᱢ, ᱥᱟᱱᱛᱟᱲ ᱥᱟᱶ ᱠᱚᱢᱯᱮᱭᱟᱨ ᱵᱟᱫ ᱠᱟᱛᱮ ᱢᱤᱫᱴᱟᱝ ᱩᱫᱩᱜ ᱢᱮ᱾ ᱵᱟᱢ ᱩᱫᱩᱜ ᱫᱟᱲᱮᱭᱟᱜᱼᱟ᱾ ᱠᱟᱨᱚᱱ ᱯᱨᱚᱛᱷᱚᱢ ᱯᱚᱨᱤᱪᱚᱭ ᱜᱮ, ᱯᱳᱭᱞᱳ ᱯᱚᱨᱤᱪᱚᱭ ᱜᱮ ᱟᱢᱟᱜ ᱥᱟᱱᱛᱟᱲ ᱠᱟᱱ ᱛᱟᱢᱟ᱾ ᱚᱱᱟ ᱵᱟᱫ ᱠᱟᱛᱮ ᱟᱢᱮᱢ ᱩᱯᱨᱩᱢᱚᱜᱼᱟ ᱪᱤᱠᱟᱹᱛᱮ? ᱟᱢᱮᱢ ᱨᱚᱲᱟ ᱪᱤᱠᱟᱹᱛᱮ? ᱥᱟᱱᱛᱟᱲ ᱠᱚᱢᱯᱮᱭᱟᱨ ᱠᱟᱛᱮ ᱢᱤᱫᱴᱟᱝ ᱦᱚᱸ ᱵᱟᱢ ᱩᱫᱩᱜ ᱫᱟᱲᱮᱭᱟᱜᱼᱟ᱾ ᱛᱮᱦᱮᱧ ᱟᱢᱟᱜ ᱵᱚᱲᱚ ᱫᱤᱱ ᱯᱟᱨᱚᱢᱚᱜ ᱠᱟᱱ ᱛᱟᱢᱟ, ᱥᱚᱦᱨᱟᱭ ᱢᱮᱱᱛᱮᱢ ᱢᱟᱱᱟᱣ ᱮᱫᱟ᱾ ᱪᱮᱫᱟᱜ? ᱮᱱᱦᱚᱸ ᱡᱟᱦᱟᱸᱭ ᱠᱚ ᱢᱮᱛᱟᱣ ᱟᱠᱟᱫ ᱢᱮᱭᱟ, ᱡᱟᱦᱟᱸᱭ ᱠᱚ ᱢᱮᱱ ᱟᱠᱟᱫᱼᱟ? ᱵᱟᱠᱚ ᱢᱮᱱ ᱟᱠᱟᱫᱼᱟ᱾ ᱢᱮᱱᱠᱷᱟᱱ ᱟᱢ ᱛᱮᱦᱮᱧ ᱥᱮᱛᱟ ᱵᱟᱯᱞᱟ, ᱚᱠᱟ ᱥᱳᱥᱟᱞ ᱢᱤᱰᱤᱭᱟ ᱨᱮᱢ ᱧᱮᱞ ᱠᱮᱜᱼᱟ ᱡᱮ ᱥᱮᱛᱟ ᱵᱟᱯᱞᱟ ᱦᱩᱭ ᱠᱟᱱᱟ? ᱟᱢᱮᱢ ᱚᱞ ᱠᱮᱜᱼᱟ, ᱢᱮᱱ ᱠᱮᱜᱼᱟ ᱡᱮ ᱩᱱᱠᱩᱣᱟᱜ ᱫᱚ ᱥᱮᱨᱣᱟ ᱟᱹᱨᱤᱪᱟᱹᱞᱤ ᱜᱮ, ᱟᱠᱚᱣᱟᱜ ᱥᱚᱵᱷᱚᱛᱟ ᱜᱮ ᱱᱚᱝᱠᱟᱱ ᱛᱟᱠᱚᱣᱟ᱾ ᱢᱟᱱᱮ ᱟᱢ ᱫᱚ ᱟᱹᱰᱤᱢ ᱢᱚᱡᱽ ᱜᱮᱭᱟ, ᱟᱹᱰᱤᱢ ᱪᱤᱠᱟᱹᱲ ᱜᱮᱭᱟ, ᱥᱮᱨᱣᱟ ᱟᱹᱨᱤᱪᱟᱹᱞᱤ ᱫᱚ ᱟᱹᱰᱤ ᱱᱟᱯᱟᱭ ᱜᱮᱭᱟ, ᱟᱨ ᱵᱟᱹᱠᱤ ᱠᱚᱣᱟᱜ ᱫᱚ ᱯᱷᱟᱞᱛᱩ ᱜᱮᱭᱟ᱾ ᱛᱚ ᱟᱢᱟᱜ ᱡᱩᱫᱤ ᱵᱷᱟᱹᱜᱤᱭᱟ, ᱟᱢᱟᱜ ᱜᱮ ᱫᱚᱦᱚ ᱠᱟᱜ ᱢᱮ᱾ ᱦᱚᱲᱟᱜ ᱫᱚ ᱪᱮᱫᱟᱜ ᱮᱢ ᱩᱴᱠᱟᱹᱣ ᱵᱟᱲᱟᱭᱮᱫᱼᱟ? ᱡᱟᱦᱟᱸ ᱪᱤᱠᱟᱹᱭᱮᱫ ᱢᱮᱭᱟ ᱠᱚ? ᱵᱟᱠᱚ ᱪᱤᱠᱟᱹᱭᱮᱫ ᱢᱮᱭᱟ ᱥᱮ? ᱞᱟᱜᱟᱣ ᱠᱟᱱᱟᱢ, ᱪᱷᱩᱴᱟᱹᱣ ᱠᱟᱱᱟᱢ, ᱡᱟᱦᱟᱸᱭ ᱠᱚ ᱢᱮᱛᱟᱣ ᱟᱠᱟᱫ ᱢᱮᱭᱟ? ᱛᱮᱦᱮᱧ ᱥᱟᱹᱨᱤ ᱠᱟᱛᱷᱟ ᱢᱮᱱ ᱞᱮᱠᱷᱟᱡ ᱫᱚ ᱱᱚᱣᱟ ᱠᱟᱱᱟ ᱡᱮ ᱵᱟᱝᱞᱟᱫᱮᱥ ᱵᱚᱱ ᱵᱟᱲᱟᱭᱟ, ᱯᱚᱥᱪᱤᱢ ᱵᱚᱝᱜᱚ ᱚᱱᱟ ᱯᱟᱦᱴᱟ ᱥᱮᱵᱷᱮᱱ ᱥᱤᱥᱴᱟᱨ ᱞᱟᱛᱟᱨ ᱨᱮ ᱡᱟᱦᱟᱸ ᱵᱟᱝᱞᱟᱫᱮᱥ ᱢᱮᱱᱟᱜ ᱟᱠᱟᱫ, ᱩᱱᱠᱩ ᱵᱷᱟᱨᱚᱛ ᱡᱟᱦᱟᱱᱟᱜ ᱜᱮᱠᱚ ᱡᱟᱦᱟᱸ ᱦᱚᱪᱚ ᱠᱚ, ᱩᱱᱠᱩ ᱞᱚᱡᱤᱠ ᱠᱚ ᱚᱰᱚᱠ ᱜᱮᱭᱟ᱾ ᱩᱱᱠᱩ ᱞᱚᱡᱤᱠ ᱠᱚ ᱚᱰᱚᱠ ᱜᱮᱭᱟ ᱡᱮ ᱤᱱᱰᱤᱭᱟ ᱱᱚᱝᱠᱟᱱᱟ ᱠᱚ, ᱤᱱᱰᱤᱭᱟ ᱦᱟᱱᱠᱟᱱᱟ ᱠᱚ, ᱢᱮᱱᱠᱷᱟᱱ ᱤᱱᱰᱤᱭᱟ ᱵᱟᱠᱷᱟᱱ ᱵᱟᱝ ᱪᱟᱞᱟᱜ ᱛᱟᱠᱚᱣᱟ᱾ ᱴᱷᱤᱠ ᱱᱩᱠᱩ ᱰᱩᱢᱠᱟᱹᱨᱤᱡ ᱡᱟᱦᱟᱸᱭ ᱠᱚ ᱵᱤᱨᱳᱫᱷᱤ ᱠᱚ ᱢᱮᱱᱟᱜ ᱟᱠᱟᱫ ᱠᱚᱣᱟ, ᱚᱞᱪᱤᱠᱤ ᱠᱚ ᱵᱤᱨᱳᱫᱷᱮᱜᱼᱟ, ᱱᱩᱠᱩᱣᱟᱜ ᱱᱚᱝᱠᱟ ᱚᱵᱚᱥᱛᱷᱟ ᱦᱩᱭ ᱠᱟᱱᱟ᱾ ᱡᱟᱦᱟᱸ ᱠᱟᱛᱮ ᱡᱟᱦᱟᱱᱟᱜ ᱵᱟᱝ ᱞᱚᱡᱤᱠ ᱠᱚ ᱚᱰᱚᱠ ᱜᱮᱭᱟ ᱟᱨ ᱠᱚ ᱢᱮᱱ ᱜᱮᱭᱟ᱾ ᱠᱟᱨᱚᱱ ᱚᱱᱟᱜᱮ ᱩᱱᱤᱭᱟᱜ ᱤᱪᱪᱷᱟ ᱛᱟᱭ, ᱚᱱᱟᱜᱮ ᱩᱱᱤᱭᱟᱜ ᱩᱯᱨᱩᱢ ᱛᱟᱭ᱾ ᱛᱮᱦᱮᱧ ᱟᱡ ᱥᱩᱫᱽᱫᱷᱚ ᱛᱮ ᱥᱟᱱᱛᱟᱲᱮ ᱨᱚᱲ ᱫᱟᱲᱮᱭᱟᱜ ᱠᱟᱱᱟ᱾ ᱛᱮᱦᱮᱧ ᱟᱡ ᱡᱚᱛᱚ ᱠᱷᱚᱱ ᱵᱷᱚᱫᱨᱚᱛᱟ ᱟᱱᱤᱡ ᱦᱚᱲ ᱠᱟᱱᱟᱭ᱾ ᱟᱭᱟᱜ ᱥᱤᱠᱷᱱᱟᱹᱛ ᱢᱮᱱᱟᱜ ᱛᱟᱭᱟ, ᱟᱭᱟᱜ ᱥᱤᱠᱷᱱᱟᱹᱛ ᱢᱮᱱᱟᱜ ᱛᱟᱭᱟ᱾ ᱟᱨ ᱚᱠᱟᱨᱮᱱ ᱥᱟᱱᱛᱟᱲ ᱦᱚᱸ ᱥᱤᱠᱷᱱᱟᱹᱛ ᱵᱟᱹᱱᱩᱜ ᱠᱚᱣᱟ᱾ ᱢᱤᱫᱴᱟᱝ ᱠᱟᱛᱷᱟ ᱢᱮᱱ ᱜᱮ ᱵᱟᱹᱠᱤ ᱢᱮᱱᱟᱜ ᱛᱟᱭᱟ, ᱟᱹᱰᱤ ᱜᱩᱰ, ᱡᱟᱦᱟᱸ ᱛᱤᱱᱟᱹᱜ ᱠᱷᱨᱤᱥᱴᱟᱱ ᱢᱮᱱᱟᱜ ᱠᱚᱣᱟ, ᱛᱟᱨ ᱢᱚᱫᱽᱫᱷᱮ ᱰᱩᱢᱠᱟ ᱨᱤᱡ ᱠᱚ ᱥᱚᱨᱮᱥᱟ᱾ ᱚᱱᱟ ᱠᱟᱛᱷᱟ ᱱᱟᱜ ᱠᱚ ᱢᱮᱱᱟ᱾ ᱛᱚ ᱵᱚᱭᱦᱟ, ᱟᱢᱟᱜ ᱥᱮᱨᱣᱟ ᱟᱹᱨᱤᱪᱟᱹᱞᱤ ᱛᱮ ᱟᱢ ᱛᱟᱦᱮᱱ ᱢᱮ, ᱦᱚᱲᱟᱜ ᱥᱮᱨᱣᱟ ᱟᱹᱨᱤᱪᱟᱹᱞᱤ ᱛᱮᱫᱚ ᱟᱢ ᱫᱚ ᱵᱚᱦᱚᱜ ᱵᱟᱹᱲᱤᱡ ᱞᱟᱹᱜᱤᱫ ᱫᱚ ᱚᱠᱚᱭ ᱦᱚᱸ ᱵᱟᱝ ᱠᱚ ᱢᱮᱱ ᱟᱠᱟᱫ ᱢᱮᱭᱟ᱾ ᱡᱟᱦᱟᱸᱢ ᱵᱤᱨᱳᱫᱷ ᱮᱫᱟ, ᱫᱟᱲᱮᱭᱟᱜ ᱟᱢ, ᱵᱤᱨᱳᱫᱷ ᱢᱮ᱾ ᱞᱚᱡᱤᱠ ᱮᱢ ᱚᱰᱚᱠ ᱞᱟᱹᱜᱤᱫᱚᱜ ᱠᱟᱱᱟ, ᱚᱰᱚᱠ ᱤᱫᱤ ᱢᱮ᱾ ᱢᱮᱱᱠᱷᱟᱱ ᱢᱤᱫᱴᱮᱱ ᱠᱩᱥᱤ ᱨᱮᱱᱟᱜ ᱠᱷᱚᱵᱚᱨ ᱟᱢᱮᱢ ᱵᱟᱲᱟᱭᱟ, ᱡᱟᱦᱟᱸ ᱫᱚ ᱟᱢ ᱫᱩᱠᱮᱢ ᱵᱩᱡᱽ ᱫᱟᱲᱮᱭᱟᱜᱼᱟ, ᱡᱮ ᱡᱷᱟᱲᱠᱷᱚᱸᱰ ᱥᱚᱨᱠᱟᱨ ᱜᱩᱱᱤ ᱢᱟᱱᱤ ᱠᱚ ᱳᱭᱮᱥᱴ ᱵᱮᱝᱜᱚᱞᱮ ᱵᱷᱮᱡᱟ ᱞᱮᱫ ᱠᱚᱣᱟ ᱵᱟᱲᱟᱭ ᱞᱟᱹᱜᱤᱫ ᱛᱮ ᱡᱮ ᱚᱞᱪᱤᱠᱤ ᱛᱮ ᱚᱞᱚᱜ ᱯᱟᱲᱦᱟᱣ ᱪᱮᱫ ᱞᱮᱠᱟ ᱵᱷᱟᱵᱽᱛᱮ ᱜᱟᱱᱚᱜᱼᱟ᱾ ᱚᱱᱟ ᱵᱟᱲᱟᱭ ᱞᱟᱹᱜᱤᱫ ᱛᱮᱠᱚ ᱦᱮᱡ ᱞᱮᱱᱟ ᱢᱤᱫᱴᱟᱝ ᱴᱤᱢ ᱳᱭᱮᱥᱴ ᱵᱮᱝᱜᱚᱞ᱾ ᱩᱱᱠᱩ ᱠᱚ ᱵᱟᱲᱟᱭ ᱤᱫᱤ ᱠᱟᱫᱟ᱾ ᱨᱟᱹᱥᱠᱟᱹ ᱨᱮᱱᱟᱜ ᱠᱷᱚᱵᱚᱨ ᱠᱟᱱᱟ᱾ ᱟᱨ ᱨᱟᱹᱥᱠᱟᱹ ᱨᱮᱱᱟᱜ ᱠᱷᱚᱵᱚᱨᱮᱢ ᱵᱟᱲᱟᱭᱟ ᱡᱮ ᱟᱯᱱᱟᱛ ᱢᱟᱦᱟ ᱚᱞᱪᱤᱠᱤ ᱛᱮ ᱚᱞ ᱟᱠᱟᱱᱟ᱾ ᱚᱱᱟ ᱫᱚ ᱤᱧ ᱟᱢ ᱫᱚ ᱵᱟᱝ ᱞᱟᱝ ᱵᱮᱱᱟᱣᱟ, ᱵᱷᱟᱨᱚᱛ ᱥᱚᱨᱠᱟᱨᱮ ᱚᱞ ᱟᱠᱟᱫᱼᱟ᱾ ᱟᱨᱦᱚᱸᱢ ᱵᱟᱲᱟᱭᱟ, ᱵᱷᱟᱨᱚᱛᱵᱚᱨᱥᱚ ᱨᱮᱱᱟᱜ ᱮᱰᱩᱠᱮᱥᱚᱱ ᱰᱤᱯᱟᱨᱴᱢᱮᱱᱴ ᱚᱞᱪᱤᱠᱤ ᱛᱮ ᱚᱞ ᱟᱠᱟᱫᱼᱟ ᱵᱮᱣᱨᱟ ᱥᱟᱠᱟᱢ ᱨᱮ᱾ ᱪᱮᱫᱟᱜ ᱵᱮᱱ ᱱᱚᱝᱠᱟᱭᱮᱫᱼᱟ? ᱦᱮᱸ, ᱵᱤᱨᱳᱫᱷ ᱯᱮ᱾ ᱛᱮᱦᱮᱧ ᱨᱮᱞ ᱨᱮ ᱡᱟᱦᱟᱸ ᱰᱩᱢᱠᱟ ᱨᱮᱠᱚ ᱚᱞ ᱞᱮᱫᱟ ᱚᱞᱪᱤᱠᱤ ᱛᱮ, ᱛᱟᱞᱟ ᱧᱤᱫᱟᱹ ᱡᱟᱦᱟᱸᱭ ᱵᱟᱝ ᱡᱟᱦᱟᱸᱭ ᱠᱚ ᱢᱩᱪᱷᱟᱹᱣ ᱠᱮᱜᱼᱟ, ᱢᱮᱴᱟᱣ ᱠᱮᱜᱼᱟ᱾ ᱪᱮᱫ ᱵᱟᱝᱢᱟ ᱚᱞᱪᱤᱠᱤ ᱛᱮ ᱚᱞ ᱟᱠᱟᱱᱟ, ᱢᱮᱱᱠᱷᱟᱱ ᱟᱯᱮ ᱯᱮ ᱵᱟᱲᱟᱭᱟ ᱪᱮᱫ ᱪᱮᱫ ᱛᱮ ᱚᱞᱚᱜᱼᱟ? ᱨᱮᱞᱣᱮ ᱰᱤᱯᱟᱨᱴᱢᱮᱱᱴ ᱮ ᱵᱟᱲᱟᱭᱟ᱾ ᱪᱮᱫᱟᱜ ᱵᱟᱝ ᱵᱟᱲᱟᱭ ᱦᱚᱲ ᱞᱮᱠᱟ ᱪᱮᱫᱟᱜ ᱯᱮ ᱚᱱᱠᱟ ᱵᱟᱲᱟᱭ ᱠᱟᱱᱟ? ᱵᱟᱲᱟᱭᱟᱹᱧ ᱟᱯᱮ ᱫᱚᱢᱮ ᱯᱮ ᱥᱤᱠᱷᱱᱟᱹᱛ ᱜᱮᱭᱟ, ᱵᱟᱲᱟᱭᱟᱹᱧ ᱟᱯᱮ ᱥᱩᱫᱽᱫᱷᱚ ᱜᱮᱭᱟ ᱯᱮ, ᱵᱟᱲᱟᱭᱟᱹᱧ ᱟᱯᱮ ᱵᱷᱚᱫᱨᱚ ᱜᱮᱭᱟ ᱯᱮ, ᱟᱯᱮ ᱞᱮᱠᱟ ᱫᱩᱱᱤᱭᱟᱹ ᱨᱮ ᱟᱨ ᱢᱤᱫᱴᱟᱝ ᱦᱚᱸ ᱵᱟᱹᱱᱩᱜ ᱟᱠᱟᱫ ᱠᱚᱣᱟ᱾ ᱛᱟᱦᱞᱮ ᱡᱟᱦᱟᱸᱭ ᱟᱹᱣᱨᱤᱭᱟᱠᱚᱣᱟ, ᱟᱹᱣᱨᱤ ᱠᱚ ᱵᱷᱚᱫᱨᱚᱜᱼᱟ, ᱟᱹᱣᱨᱤ ᱠᱚ ᱥᱤᱠᱷᱱᱟᱹᱛᱚᱜᱼᱟ, ᱢᱮᱱᱠᱷᱟᱱ ᱥᱟᱱᱟᱭᱮᱫ ᱠᱚᱣᱟ, ᱛᱟᱦᱮᱸ ᱦᱚᱪᱚ ᱟᱠᱚ ᱯᱮ, ᱥᱮᱱ ᱦᱚᱪᱚ ᱟᱠᱚ ᱯᱮ᱾ ᱟᱨ ᱢᱩᱪᱟᱹᱫ ᱨᱮ ᱱᱚᱣᱟ ᱠᱟᱛᱷᱟ ᱜᱤᱧ ᱞᱟᱹᱭᱟ, ᱥᱮᱛᱟ ᱵᱟᱯᱞᱟ ᱫᱚ ᱥᱟᱱᱛᱟᱲ ᱥᱚᱢᱟᱡᱽ ᱨᱮᱱᱟᱜ, ᱠᱷᱮᱨᱣᱟᱞ ᱥᱚᱢᱟᱡᱽ ᱨᱮᱱᱟᱜ ᱱᱚᱣᱟ ᱫᱚ ᱟᱹᱨᱤᱪᱟᱹᱞᱤ ᱠᱟᱱᱟ᱾ ᱡᱟᱦᱟᱸᱭ ᱦᱩᱰᱤᱧ ᱜᱤᱫᱽᱨᱟᱹ ᱡᱟᱱᱟᱢ ᱯᱚᱨᱮ ᱡᱚᱠᱷᱚᱱ ᱰᱟᱴᱟ ᱚᱢᱚᱱ ᱟᱠᱚᱣᱟ, ᱡᱟᱦᱟᱸᱭ ᱪᱮᱛᱟᱱ ᱢᱟᱹᱲᱤ ᱠᱷᱚᱱ ᱰᱟᱴᱟ ᱚᱢᱚᱱᱟᱭᱟ, ᱩᱱᱠᱩ ᱠᱚ ᱥᱮᱛᱟ ᱵᱟᱯᱞᱟ ᱠᱚᱣᱟ᱾ ᱢᱮᱱᱠᱷᱟᱱ ᱥᱮᱛᱟ ᱵᱟᱯᱞᱟ ᱫᱚ ᱱᱤᱛᱚᱝ ᱫᱚ ᱟᱹᱰᱤ ᱠᱚᱢ ᱟᱠᱟᱱᱟ᱾ ᱢᱤᱫᱴᱟᱝ ᱵᱤᱥᱮᱥ ᱫᱟᱨᱮ ᱥᱟᱶ ᱛᱮᱠᱚ ᱵᱟᱯᱞᱟ ᱠᱚᱣᱟ᱾ ᱛᱟᱨ ᱢᱟᱱᱮ ᱱᱚᱣᱟ ᱠᱤ ᱩᱱᱤ ᱥᱟᱶᱛᱮ ᱥᱚᱝᱥᱟᱨᱟ? ᱵᱟᱝ ᱥᱮ᱾ ᱤᱧ ᱫᱚ ᱟᱢᱟᱜ ᱟᱹᱨᱤᱪᱟᱹᱞᱤ ᱯᱟᱸᱡᱟ ᱫᱚ ᱵᱟᱹᱧ ᱪᱟᱞᱟᱜ ᱠᱟᱱᱟ᱾ ᱡᱟᱦᱟᱸ ᱛᱤᱱᱟᱹᱜ ᱠᱷᱨᱤᱥᱴᱟᱱ ᱠᱷᱨᱤᱥᱴᱟᱱᱮᱢ ᱞᱟᱹᱭᱚᱜᱼᱟ ᱥᱮ ᱠᱟᱛᱷᱟ ᱠᱟᱛᱷᱟ ᱛᱮ, ᱚᱱᱟ ᱠᱷᱚᱱ ᱵᱟᱹᱲᱛᱤ ᱤᱧ ᱨᱮᱱ ᱜᱟᱛᱮ ᱢᱮᱱᱟᱜ ᱠᱚᱛᱤᱧᱟ, ᱵᱟᱹᱲᱛᱤ ᱤᱧ ᱨᱮᱱ ᱩᱯᱨᱩᱢ ᱠᱚ ᱢᱮᱱᱟᱜ ᱟᱠᱟᱫ ᱠᱚᱛᱤᱧᱟ᱾ ᱵᱩᱡᱷᱟᱹᱣ ᱠᱮᱜᱼᱟᱢ? ᱱᱚᱝᱠᱟ ᱵᱷᱟᱵᱽᱛᱤᱧ ᱨᱚᱲᱮᱫᱼᱟ ᱪᱮᱫᱟᱜ? ᱠᱟᱨᱚᱱ ᱱᱚᱣᱟ ᱵᱷᱤᱰᱤᱭᱳ ᱩᱱᱤ ᱫᱷᱟᱹᱨᱤᱡ ᱥᱮᱴᱮᱨᱚᱜ ᱢᱟ, ᱩᱱᱤ ᱫᱷᱟᱹᱨᱤᱡ ᱜᱮ ᱧᱮᱞ ᱢᱟᱭ᱾ ᱤᱧᱟᱹᱜ ᱡᱩᱫᱤ ᱢᱮᱱᱟᱹᱧ ᱥᱮ ᱚᱱᱟ ᱠᱚ ᱵᱟᱨᱮᱛᱮ, ᱟᱹᱰᱤ ᱵᱟᱹᱲᱛᱤᱧ ᱢᱮᱱ ᱫᱟᱲᱮᱭᱟᱜᱼᱟ, ᱢᱮᱱᱠᱷᱟᱱ ᱵᱟᱹᱧ ᱢᱮᱱᱟ᱾ ᱟᱢᱨᱮᱱ ᱦᱚᱲ ᱜᱮ ᱟᱢ ᱡᱚᱵᱟᱵ ᱠᱚ ᱮᱢᱟᱢᱟ ᱢᱤᱫ ᱫᱤᱱ᱾ ᱚᱞ ᱫᱚᱦᱚ ᱠᱟᱜ ᱢᱮ ᱱᱚᱣᱟ ᱠᱟᱛᱷᱟ᱾ ᱚᱱᱟ ᱤᱭᱠᱟᱹᱛᱮ ᱡᱟᱦᱟᱸᱭᱟᱜ ᱥᱮᱨᱣᱟ ᱟᱹᱨᱤᱪᱟᱹᱞᱤ ᱟᱛᱮ ᱫᱚ ᱟᱞᱚᱢ ᱨᱚᱲᱟ᱾ ᱡᱟᱦᱟᱸ ᱱᱤᱭᱮ ᱞᱟᱹᱲᱦᱟᱹᱭ ᱠᱟᱱ ᱛᱟᱢᱟ, ᱚᱱᱟ ᱞᱟᱹᱲᱦᱟᱹᱭ ᱥᱟᱶᱛᱮ ᱞᱟᱹᱲᱦᱟᱹᱭ ᱢᱮ᱾ ᱟᱯᱮ ᱡᱮ ᱱᱩᱱᱟᱹᱜ ᱮᱠ ᱵᱚᱪᱚᱱ, ᱵᱚᱦᱩ ᱵᱚᱪᱚᱱ ᱨᱮᱱᱟᱜ ᱜᱟᱞᱢᱟᱨᱟᱣ ᱯᱮ ᱞᱟᱹᱭᱟ, ᱟᱵᱮᱱ ᱟᱹᱵᱤᱱ ᱨᱮᱱᱟᱜ ᱜᱟᱞᱢᱟᱨᱟᱣ ᱯᱮ ᱞᱟᱹᱭᱟ᱾ ᱠᱟᱛᱷᱟ ᱠᱟᱛᱷᱟ ᱛᱮᱯᱮ ᱢᱮᱱᱫᱟ ᱡᱮ ᱵᱚᱭᱦᱟ ᱵᱚᱭᱦᱟ ᱟᱵᱮᱱ ᱟᱵᱮᱱ ᱛᱮᱠᱚ ᱨᱚᱲ ᱮᱫᱟ᱾ ᱚᱠᱟᱨᱮ ᱦᱩᱭ ᱠᱟᱱᱟ? ᱚᱠᱚᱭᱮ ᱨᱚᱲ ᱟᱠᱟᱫᱼᱟ? ᱩᱫᱩᱜ ᱫᱚ ᱵᱟᱯᱮ ᱫᱟᱲᱮ ᱠᱟᱫᱟ᱾ ᱢᱮᱱ ᱜᱤᱰᱤ ᱠᱟᱜ ᱞᱮᱠᱷᱟᱱ ᱫᱚ ᱵᱟᱝ ᱦᱩᱭᱩᱜᱼᱟ, ᱩᱫᱩᱜ ᱞᱟᱜᱟᱜᱼᱟ᱾ ᱚᱠᱟᱨᱮ ᱦᱩᱭ ᱠᱟᱱᱟ? ᱱᱩᱱᱟᱹᱜ ᱦᱚᱸ ᱞᱚᱡᱤᱠ ᱟᱞᱚᱢ ᱚᱰᱚᱠᱟ ᱡᱟᱦᱟᱸ ᱨᱮ ᱟᱢᱟᱜ ᱛᱷᱩ ᱟᱢᱟᱜ ᱦᱚᱲᱢᱚ ᱨᱮ ᱧᱩᱨᱩᱜᱼᱟ᱾ ᱱᱩᱱᱟᱹᱜ ᱦᱚᱸ ᱚᱫᱷᱮᱭᱟᱱ ᱛᱮ ᱟᱞᱚᱢ ᱛᱟᱲᱟᱢᱟ ᱡᱮ ᱛᱟᱲᱟᱢ ᱦᱚᱨ ᱨᱮᱢ ᱛᱚᱦᱚᱫᱚᱜᱼᱟ᱾ ᱱᱟᱥᱮ ᱫᱚ ᱞᱚᱡᱤᱠ ᱫᱚ ᱞᱚᱡᱤᱠ ᱞᱮᱠᱟᱱᱟᱜ ᱟᱹᱜᱩᱭ ᱢᱮ, ᱡᱟᱦᱟᱸ ᱨᱮ ᱦᱚᱲ ᱠᱚ ᱢᱮᱱᱟ, "ᱵᱟᱝ ᱵᱷᱟᱹᱭ, ᱴᱷᱤᱠ ᱜᱮᱭᱟ᱾" ᱟᱹᱰᱤ ᱟᱭᱢᱟ ᱚᱸᱰᱮ ᱥᱩᱥᱟᱹᱨᱤᱭᱟᱹ ᱠᱚ ᱚᱰᱚᱠ ᱮᱱᱟ ᱱᱤᱭᱟᱹ ᱚᱠᱛᱚ ᱨᱮ, ᱡᱮ ᱧᱮᱞ ᱮᱱᱟ ᱵᱟᱝᱢᱟ ᱩᱱᱠᱩ 5 ᱥᱟᱞ ᱫᱷᱟᱹᱨᱤᱡ, 7 ᱥᱟᱞ ᱫᱷᱟᱹᱨᱤᱡ, 12 ᱥᱟᱞ ᱫᱷᱟᱹᱨᱤᱡ, 25 ᱥᱟᱞ ᱫᱷᱟᱹᱨᱤᱡ ᱯᱷᱨᱤ ᱮᱰᱩᱠᱮᱥᱚᱱ ᱚᱞᱪᱤᱠᱤ ᱛᱮᱠᱚ ᱮᱢ ᱟᱠᱟᱫ ᱠᱚᱣᱟ᱾ ᱢᱮᱱᱠᱷᱟᱱ ᱰᱩᱢᱠᱟ ᱨᱮ ᱱᱤᱛ ᱦᱚᱸ ᱟᱹᱰᱤᱜᱟᱱ ᱦᱚᱲ ᱵᱟᱝ ᱠᱚ ᱵᱟᱲᱟᱭᱟ, ᱚᱞᱪᱤᱠᱤ ᱵᱟᱝ ᱠᱚ ᱩᱨᱩᱢᱟ᱾ ᱩᱱᱠᱩ ᱠᱚ ᱮᱢᱟ ᱠᱚ ᱠᱟᱱᱟ ᱛᱟᱦᱮᱸᱫ ᱟᱠᱚᱣᱟᱜ ᱠᱟᱛᱷᱟ, ᱚᱠᱚᱭ 5 ᱥᱟᱞ ᱯᱷᱨᱤ ᱮᱰᱩᱠᱮᱥᱚᱱ ᱠᱚ ᱮᱢ ᱠᱟᱫᱟ᱾ ᱛᱟᱨᱯᱚᱨ ᱠᱚ ᱵᱩᱡᱽ ᱧᱟᱢ ᱠᱟᱫᱟ ᱵᱟᱝᱢᱟ ᱱᱚᱣᱟ ᱫᱚ ᱚᱵᱳᱭᱜᱟᱱᱤᱠ ᱜᱮ᱾ ᱛᱟᱦᱞᱮ 5 ᱥᱟᱞ ᱨᱮᱫᱚ ᱵᱟᱭ ᱵᱩᱡᱽ ᱞᱮᱜᱼᱟ, 12 ᱥᱟᱞ ᱨᱮᱫᱚ ᱵᱟᱭ ᱵᱩᱡᱽ ᱞᱮᱜᱼᱟ, 25 ᱥᱟᱞ ᱨᱮᱫᱚ ᱵᱟᱭ ᱵᱩᱡᱽ ᱞᱮᱜᱼᱟ᱾ ᱚᱱᱟ ᱛᱟᱭᱚᱢ ᱦᱚᱴᱟᱛ ᱢᱚᱱᱮ ᱦᱮᱡ ᱟᱫᱮᱭᱟ ᱡᱮ ᱦᱮᱸ, ᱤᱧ ᱱᱚᱣᱟ ᱚᱞᱪᱤᱠᱤ ᱚᱵᱳᱭᱜᱟᱱᱤᱠ ᱢᱮᱱᱛᱮ ᱢᱮᱱ ᱦᱩᱭᱩᱜ ᱛᱤᱧᱟ, ᱱᱚᱣᱟ ᱫᱚ ᱟᱞᱮᱭᱟᱜ ᱠᱟᱛᱷᱟ ᱵᱟᱝ ᱪᱟᱞᱟᱜᱼᱟ ᱢᱮᱱᱛᱮ ᱢᱮᱱ ᱦᱩᱭᱩᱜ ᱛᱤᱧᱟ᱾ ᱡᱮ ᱦᱚᱴᱟᱛ ᱠᱚᱨᱮ ᱢᱚᱱᱮ ᱦᱮᱡ ᱟᱫᱮᱭᱟ ᱡᱮ ᱱᱚᱣᱟ ᱵᱟᱨᱮᱛᱮ ᱤᱧ ᱢᱮᱱ ᱦᱩᱭᱩᱜ ᱛᱤᱧᱟ ᱡᱮ ᱱᱤᱛᱚᱝ ᱱᱚᱣᱟ ᱫᱚ ᱵᱟᱝ ᱪᱟᱞᱟᱜᱼᱟ, ᱱᱚᱣᱟ ᱫᱚ ᱤᱧᱟᱹᱜ ᱨᱚᱲ ᱵᱟᱝ ᱚᱞᱚᱜ ᱠᱟᱱᱟ᱾ 5 ᱥᱟᱞ ᱵᱟᱫ, 10 ᱥᱟᱞ ᱵᱟᱫ, ᱩᱱᱟᱹᱜ ᱫᱤᱱ ᱫᱚ ᱯᱷᱨᱤ ᱮᱰᱩᱠᱮᱥᱚᱱ ᱮ ᱮᱢ ᱮᱫᱟ ᱛᱟᱦᱮᱸᱱ᱾ ᱨᱟᱹᱥᱠᱟᱹ ᱨᱮᱱᱟᱜ ᱠᱟᱛᱷᱟ ᱠᱟᱱᱟ ᱵᱷᱟᱹᱭ᱾ ᱟᱨ ᱚᱠᱚᱭ ᱫᱚᱠᱚ ᱢᱮᱱᱫᱟ ᱜᱚᱜᱚ, ᱚᱠᱚᱭ ᱫᱚᱠᱚ ᱢᱮᱱᱫᱟ ᱟᱭᱳ᱾ ᱱᱚᱣᱟ ᱛᱟᱠᱚ ᱞᱚᱡᱤᱠ᱾ ᱢᱟ ᱛᱚᱵᱮ ᱵᱷᱤᱰᱤᱭᱳ ᱵᱟᱝ ᱢᱟᱲᱟᱝ ᱛᱮ ᱱᱚᱰᱮ ᱜᱤᱧ ᱢᱩᱪᱟᱹᱫ ᱮᱫᱟ᱾ ᱢᱟ ᱛᱚᱵᱮ ᱥᱟᱱᱟᱢ ᱠᱚ ᱡᱚᱦᱟᱨ᱾